Praise the Lord, hallelujah. 25 ᱛᱟᱹᱨᱤᱠᱷ ᱰᱤᱥᱮᱢᱵᱚᱨ, ᱟᱹᱰᱤ ᱢᱚᱡᱽ ᱡᱟᱹᱱᱤᱡ ᱵᱚᱱ ᱯᱟᱞᱚᱱ ᱵᱟᱲᱟ ᱠᱮᱫᱟ ᱡᱤᱥᱩ ᱢᱟᱹᱥᱤᱭᱟᱜ ᱡᱟᱱᱟᱢ ᱫᱤᱱ᱾ ᱟᱨ ᱟᱹᱰᱤ ᱢᱚᱡᱽ ᱵᱚᱱ ᱥᱟᱯᱲᱟᱣ ᱮᱱᱟ ᱥᱮ ᱟᱹᱰᱤ ᱢᱚᱡᱽ ᱥᱟᱡᱟᱣ ᱠᱟᱛᱮ ᱟᱨ ᱟᱹᱰᱤ ᱢᱚᱡᱽ ᱥᱮᱨᱮᱧ ᱠᱮᱫᱟ ᱵᱚᱱ ᱥᱮ ᱤᱥᱚᱨ ᱵᱚᱱ ᱥᱟᱨᱦᱟᱣ ᱠᱮᱫᱟ᱾ ᱟᱹᱰᱤ ᱢᱚᱡᱽ ᱚᱱᱠᱟ ᱜᱮᱵᱚᱱ ᱥᱟᱨᱦᱟᱣ ᱤᱫᱤᱭᱮᱭᱟ᱾ ᱠᱷᱟᱹᱞᱤ ᱪᱮᱫ ᱞᱮᱠᱟ, ᱰᱤᱥᱮᱢᱵᱚᱨ 25 ᱛᱟᱹᱨᱤᱠᱷ ᱟᱨᱦᱚᱸ ᱦᱤᱡᱩᱜᱼᱟ, ᱩᱱ ᱞᱟᱹᱜᱤᱫ ᱟᱨᱦᱚᱸ ᱵᱚᱱ ᱪᱟᱞᱟᱜᱼᱟ, ᱢᱚᱡᱽ ᱛᱮ ᱥᱟᱯᱲᱟᱜ ᱟᱵᱚᱱ ᱟᱹᱰᱤ ᱢᱚᱡᱽ᱾ ᱠᱷᱟᱹᱞᱤ ᱚᱱᱠᱟ ᱫᱚ ᱵᱟᱝ, ᱢᱮᱱᱠᱷᱟᱱ ᱡᱟᱣᱜᱮ ᱟᱵᱚᱱ ᱫᱤᱥᱟᱹᱭᱟ ᱡᱮ ᱡᱤᱥᱩ ᱢᱟᱹᱥᱤ ᱫᱷᱟᱹᱨᱛᱤ ᱨᱮ ᱦᱮᱡ ᱞᱮᱱᱟ ᱟᱵᱚ ᱞᱟᱹᱜᱤᱫ, ᱡᱚᱛᱚ ᱦᱚᱲ ᱟᱨ ᱡᱚᱛᱚ ᱢᱟᱱᱣᱟ ᱠᱚ ᱞᱟᱹᱜᱤᱫ ᱜᱮ᱾ ᱱᱚᱣᱟ ᱠᱟᱛᱷᱟ ᱫᱚ ᱟᱞᱚᱵᱚᱱ ᱦᱤᱲᱤᱧᱟ ᱟᱨ ᱵᱚᱱ ᱫᱤᱥᱟᱹ ᱫᱚᱦᱚᱭᱟ ᱡᱟᱣᱜᱮ ᱢᱚᱱ ᱨᱮ, ᱟᱨ ᱵᱚᱱ ᱡᱤᱣᱮᱫ ᱵᱚᱱ ᱛᱟᱦᱮᱱᱟ ᱡᱤᱥᱩ ᱢᱟᱹᱥᱤ ᱞᱟᱹᱜᱤᱫ ᱜᱮ᱾ ᱛᱤᱱᱟᱹᱜ ᱵᱚᱪᱷᱚᱨ ᱱᱚᱣᱟ ᱫᱷᱟᱹᱨᱛᱤ ᱨᱮᱵᱚᱱ ᱛᱟᱦᱮᱱ, ᱡᱤᱥᱩ ᱞᱟᱹᱜᱤᱫ ᱜᱮᱵᱚᱱ ᱛᱟᱦᱮᱱᱟ᱾ ᱟᱨ ᱛᱤᱨᱮᱵᱚᱱ ᱜᱚᱡᱚᱜᱼᱟ, ᱜᱚᱡ ᱛᱟᱭᱱᱚᱢ ᱦᱚᱸ ᱡᱮᱢᱚᱱ ᱟᱞᱚᱵᱚᱱ ᱱᱚᱥᱴᱚᱜ, ᱟᱞᱚᱵᱚᱱ ᱵᱟᱹᱲᱤᱡᱚᱜ, ᱱᱚᱨᱚᱠ ᱡᱮᱢᱚᱱ ᱪᱟᱞᱟᱜ ᱵᱟᱝ ᱦᱩᱭᱩᱜ᱾ ᱚᱱᱟ ᱠᱟᱨᱚᱱ ᱛᱮ ᱱᱤᱭᱟᱹ ᱡᱤᱣᱮᱫ ᱵᱷᱳᱨ ᱠᱟᱱ ᱜᱮ ᱥᱚᱢᱚᱭ ᱡᱤᱥᱩ ᱥᱚᱸᱜᱮ ᱛᱟᱦᱮᱱ ᱞᱟᱹᱜᱤᱫ ᱛᱮ, ᱯᱨᱚᱵᱷᱩ ᱥᱚᱸᱜᱮ ᱛᱟᱦᱮᱱ ᱞᱟᱹᱜᱤᱫ, ᱟᱨ ᱩᱱᱤ ᱵᱚᱱ ᱥᱮᱵᱟᱭᱟ, ᱟᱨ ᱩᱱᱤᱭᱟᱜ ᱠᱩᱥᱤᱭᱟᱜ ᱜᱮ, ᱚᱠᱟᱴᱟᱜ ᱠᱩᱥᱤᱭᱟᱜᱼᱟ, ᱚᱱᱟ ᱜᱮᱵᱚᱱ ᱠᱟᱹᱢᱤ ᱤᱫᱤᱭᱟ, ᱛᱚᱵᱮ ᱟᱹᱱᱤᱡ ᱟᱵᱚ ᱥᱮᱨᱢᱟ ᱡᱟᱭᱡᱩᱜᱽ ᱡᱤᱭᱚᱱ ᱵᱚᱱ ᱧᱟᱢᱟ᱾ ᱠᱟᱨᱚᱱ ᱡᱮ ᱵᱟᱭᱵᱮᱞ ᱮ ᱢᱮᱱᱫᱟ, ᱩᱱᱨᱮ ᱱᱟᱦᱟᱜ ᱟᱭᱢᱟ ᱦᱚᱲ, "ᱮ ᱯᱨᱚᱵᱷᱩ, ᱮ ᱯᱨᱚᱵᱷᱩ", ᱟᱭᱢᱟ ᱦᱚᱲ ᱠᱚ ᱦᱚᱦᱚᱭᱟ ᱱᱟᱦᱟᱜ, ᱩᱱ ᱨᱮᱠᱚ ᱦᱚᱦᱚᱭᱟ, "ᱯᱨᱚᱵᱷᱩ, ᱪᱮᱫ ᱟᱢ ᱧᱩᱛᱩᱢ ᱛᱮ ᱱᱟᱦᱟᱜ ᱦᱟᱦᱟᱲᱟ ᱵᱟᱹᱧ ᱠᱟᱹᱢᱤ ᱞᱮᱫᱟ? ᱡᱮ ᱯᱨᱚᱵᱷᱩ, ᱟᱢ ᱧᱩᱛᱩᱢ ᱛᱮ ᱱᱩᱱᱟᱹᱜ ᱵᱟᱹᱧ ᱫᱟᱱ ᱞᱮᱫᱟ?" ᱩᱱᱨᱮ ᱟᱭᱢᱟ ᱦᱚᱲ ᱠᱚ ᱞᱟᱹᱭᱟ ᱱᱟᱦᱟᱜ ᱟᱠᱚᱣᱟᱜ ᱱᱤᱡᱮᱨ ᱱᱤᱡᱮᱨᱟᱜ ᱪᱮᱫ ᱠᱚ ᱪᱮᱠᱟ ᱞᱮᱫ ᱯᱨᱚᱵᱷᱩ ᱧᱩᱛᱩᱢ ᱛᱮ, ᱡᱚᱛᱚ ᱠᱚ ᱞᱟᱹᱭᱟ ᱱᱟᱦᱟᱜ᱾ ᱢᱮᱱᱠᱷᱟᱱ ᱡᱤᱥᱩ ᱵᱟᱭᱵᱮᱞ ᱮ ᱢᱮᱱᱫᱟ, "ᱤᱧ ᱫᱚ ᱟᱯᱮ ᱛᱤᱥ ᱦᱚᱸ ᱵᱟᱹᱧ ᱩᱨᱩᱢ ᱟᱠᱟᱫ ᱯᱮᱭᱟ᱾" ᱡᱮᱢᱚᱱ ᱚᱱᱟ ᱠᱟᱛᱷᱟ ᱟᱵᱚ ᱚᱠᱚᱭ ᱦᱚᱸ ᱟᱞᱚ ᱵᱚᱱ ᱟᱸᱡᱚᱢ, ᱢᱮᱱᱠᱷᱟᱱ ᱟᱵᱚ ᱚᱱᱟ ᱠᱟᱱᱟ ᱥᱚᱢᱚᱭ, ᱡᱮᱢᱚᱱ ᱟᱵᱚ ᱱᱤᱛᱚᱜ ᱯᱨᱚᱵᱷᱩ, ᱯᱨᱚᱵᱷᱩ ᱵᱚᱱ ᱦᱚᱦᱚᱭᱮᱫᱟ, ᱟᱹᱰᱤ ᱢᱚᱡᱽ, ᱠᱷᱟᱹᱞᱤ ᱢᱚᱪᱟ ᱛᱮᱫᱚ ᱵᱟᱝ, ᱢᱮᱱᱠᱷᱟᱱ ᱚᱱᱛᱚᱨ ᱛᱮ ᱡᱮᱢᱚᱱ ᱟᱵᱚ ᱥᱟᱹᱨᱤᱜᱮ ᱯᱨᱚᱵᱷᱩ ᱵᱚᱱ ᱫᱩᱞᱟᱹᱲᱤ ᱢᱟ᱾ ᱠᱟᱨᱚᱱ ᱥᱟᱹᱨᱤ ᱢᱚᱱ ᱛᱮ ᱤᱥᱚᱨ ᱵᱚᱱ ᱫᱩᱞᱟᱹᱲᱤ ᱠᱷᱟᱱ ᱟᱹᱰᱤ ᱢᱚᱡᱽ ᱢᱤᱫᱴᱮᱡ ᱥᱟᱱᱛᱤ ᱧᱟᱢᱚᱜ ᱠᱟᱱᱟ, ᱨᱟᱹᱥᱠᱟᱹ ᱠᱩᱥᱤ ᱢᱮᱱᱟᱜᱼᱟ᱾ ᱠᱟᱨᱚᱱ ᱚᱠᱟᱴᱟᱜ ᱠᱩᱥᱤ ᱵᱚᱱ ᱧᱟᱢ, ᱚᱱᱟ ᱠᱩᱥᱤ ᱫᱚ ᱨᱟᱹᱥᱠᱟᱹ ᱚᱠᱚᱭ ᱦᱚᱸ ᱵᱟᱠᱚ ᱮᱢ ᱫᱟᱲᱮ ᱵᱚᱱᱟ, ᱢᱮᱱᱠᱷᱟᱱ ᱢᱟᱹᱥᱤ ᱨᱮᱜᱮ ᱚᱱᱟ ᱠᱩᱥᱤ ᱨᱟᱹᱥᱠᱟᱹ ᱫᱚᱵᱚᱱ ᱧᱟᱢᱮᱫ ᱠᱟᱱᱟ᱾ ᱠᱟᱨᱚᱱ ᱩᱱᱤᱜᱮ ᱵᱟᱵᱟᱧᱪᱟᱜ ᱟᱹᱭᱩᱨ ᱟᱨ ᱥᱩᱛᱩᱜ ᱠᱟᱱᱟᱭ, ᱩᱱᱤᱜᱮ ᱟᱵᱚ ᱦᱚᱨᱮ ᱩᱫᱩᱜ ᱵᱚᱱᱟ᱾ ᱟᱵᱚ ᱡᱚᱛᱚ ᱦᱚᱲ ᱚᱠᱚᱭ ᱡᱟᱦᱟᱱᱟᱜ ᱡᱟᱦᱟᱸ ᱛᱤᱱᱟᱹᱜ ᱢᱩᱥᱠᱤᱞ ᱨᱮ ᱢᱮᱱᱟᱜ ᱯᱮ ᱨᱮᱦᱚᱸ, ᱢᱮᱱᱠᱷᱟᱱ ᱤᱥᱚᱨ ᱟᱯᱮ ᱜᱚᱲᱚ ᱯᱮᱭᱟ ᱟᱨ ᱟᱹᱭᱩᱨ ᱯᱮᱭᱟ, ᱥᱩᱛᱩᱜ ᱯᱮᱭᱟ, ᱩᱱᱤ ᱟᱭᱟᱜ ᱰᱟᱦᱟᱨ ᱨᱮ ᱟᱹᱭᱩᱨ ᱤᱫᱤ ᱯᱮᱭᱟ᱾ ᱟᱨ ᱡᱟᱦᱟᱱᱟᱜ ᱠᱟᱛᱷᱟ ᱜᱮ ᱟᱯᱮᱭᱟᱜ ᱢᱮᱱᱟᱜ ᱠᱷᱟᱱ ᱞᱟᱹᱭ ᱞᱟᱹᱜᱤᱫ ᱥᱮ ᱡᱟᱦᱟᱱᱟᱜ ᱠᱟᱛᱷᱟ ᱠᱟᱱ ᱜᱮ ᱠᱷᱟᱱ ᱤᱥᱚᱨ ᱞᱟᱹᱭ ᱟᱯᱮᱭᱟ, ᱤᱥᱚᱨ ᱴᱷᱮᱱ ᱡᱤᱢᱟᱹᱜ ᱯᱮ, ᱯᱨᱚᱵᱷᱩ ᱟᱯᱮ ᱜᱚᱲᱚ ᱟᱯᱮᱭᱟ᱾ ᱟᱨ ᱡᱟᱦᱟᱸᱭ ᱡᱮ ᱟᱡ ᱢᱚᱛᱚ ᱢᱮᱱᱟᱭ ᱠᱷᱟᱱ ᱥᱮ ᱫᱩᱠ ᱠᱚᱥᱴᱚ ᱛᱟᱞᱟᱨᱮ, ᱢᱮᱱᱠᱷᱟᱱ ᱡᱤᱥᱩ ᱢᱟᱹᱥᱤ ᱟᱢ ᱞᱟᱹᱜᱤᱫ ᱚᱱᱟ ᱫᱷᱟᱹᱨᱛᱤ ᱛᱮ ᱦᱮᱡ ᱟᱠᱟᱱᱟ, ᱡᱟᱱᱟᱢ ᱟᱠᱟᱱᱟᱭ, ᱢᱟᱱᱣᱟ ᱨᱩᱯ ᱠᱟᱛᱮ ᱦᱮᱡ ᱠᱟᱱᱟ ᱟᱢ ᱞᱟᱹᱜᱤᱫ ᱜᱮ᱾ ᱟᱢᱟᱜ ᱚᱱᱛᱚᱨ ᱡᱩᱫᱤᱢ ᱡᱷᱤᱡ ᱮᱫ ᱠᱟᱱ ᱠᱷᱟᱡ ᱟᱨ ᱡᱤᱥᱩ ᱯᱨᱚᱵᱷᱩ ᱠᱟᱱᱟ ᱢᱮᱱᱛᱮᱢ ᱟᱸᱜᱚᱪ ᱫᱮ ᱠᱟᱱ ᱠᱷᱟᱡ, ᱛᱚᱵᱮ ᱟᱢ ᱫᱚᱢ ᱵᱟᱧᱪᱟᱣ ᱮᱢ ᱧᱟᱢᱟ ᱟᱨ ᱡᱟᱭᱡᱩᱜᱽ ᱡᱤᱭᱚᱱᱮᱢ ᱧᱟᱢᱟ᱾ ᱥᱮᱨᱢᱟ ᱤᱫᱤ ᱵᱚᱱ ᱞᱟᱹᱜᱤᱫ ᱚᱠᱚᱭ ᱦᱚᱸ ᱵᱟᱹᱱᱩᱜ ᱠᱚᱣᱟ᱾ ᱡᱟᱭᱡᱩᱜᱽ ᱡᱤᱭᱚᱱ ᱚᱠᱚᱭ ᱵᱟᱠᱚ ᱮᱢ ᱫᱟᱲᱮᱭᱟᱵᱚᱱᱟ᱾ ᱜᱚᱡ ᱛᱟᱭᱱᱚᱢ ᱚᱠᱟᱴᱟᱜ ᱡᱤᱭᱚᱱ ᱢᱮᱱᱟᱜ, ᱚᱱᱟ ᱡᱤᱭᱚᱱ ᱚᱠᱚᱭ ᱵᱟᱠᱚ ᱮᱢ ᱫᱟᱲᱮᱭᱟᱵᱚᱱᱟ, ᱢᱮᱱᱠᱷᱟᱱ ᱡᱤᱥᱩ ᱢᱟᱹᱥᱤ ᱮᱢ ᱫᱟᱲᱮᱭᱟᱵᱚᱱᱟ᱾ ᱠᱟᱨᱚᱱ ᱱᱚᱣᱟ ᱫᱷᱟᱹᱨᱛᱤ ᱛᱮ ᱦᱮᱡ ᱮᱱᱟᱭ, ᱯᱚᱵᱤᱛᱨᱚ ᱜᱮ ᱛᱟᱦᱮᱸᱭᱮᱱᱟ᱾ ᱟᱨ ᱪᱮᱫ ᱠᱚᱭ ᱪᱮᱠᱟ ᱞᱮᱫᱟ, ᱦᱟᱦᱟᱲᱟ ᱦᱟᱦᱟᱲᱟᱭ ᱠᱟᱹᱢᱤ ᱠᱮᱫᱟ, ᱢᱮᱱᱠᱷᱟᱱ ᱛᱮᱫ ᱦᱚᱸ ᱵᱟᱭ ᱠᱟᱹᱭ ᱞᱮᱫᱟ ᱡᱤᱥᱩ ᱢᱟᱹᱥᱤ ᱫᱚ᱾ ᱟᱨ ᱱᱚᱣᱟ ᱫᱷᱟᱹᱨᱛᱤ ᱨᱮ ᱦᱮᱡ ᱠᱟᱛᱮ ᱦᱚᱸ ᱵᱟᱯᱞᱟᱜ ᱞᱟᱹᱜᱤᱫ ᱡᱤᱥᱩ ᱵᱟᱭ ᱦᱮᱡ ᱟᱠᱟᱱᱟ, ᱢᱮᱱᱠᱷᱟᱱ ᱩᱱᱤ ᱢᱟᱱᱣᱟ ᱵᱟᱧᱪᱟᱣ ᱠᱚ ᱞᱟᱹᱜᱤᱫ ᱦᱮᱡ ᱮᱱᱟ᱾ ᱱᱚᱣᱟ ᱫᱷᱟᱹᱨᱛᱤ ᱨᱮ ᱯᱨᱚᱯᱟᱨᱴᱤ ᱵᱮᱱᱟᱣ ᱞᱟᱹᱜᱤᱫ ᱛᱮ, ᱫᱷᱚᱱ ᱥᱚᱢᱯᱚᱛᱤ ᱵᱮᱱᱟᱣ ᱞᱟᱹᱜᱤᱫ ᱛᱮ, ᱴᱟᱠᱟ ᱯᱚᱭᱥᱟ ᱠᱟᱢᱟᱣ ᱞᱟᱹᱜᱤᱫ ᱵᱟᱭ ᱦᱮᱡ ᱟᱠᱟᱱᱟ, ᱢᱮᱱᱠᱷᱟᱱ ᱦᱚᱲ ᱵᱟᱧᱪᱟᱣ, ᱠᱟᱹᱭ ᱠᱷᱚᱱ ᱵᱟᱧᱪᱟᱣ ᱠᱚ ᱞᱟᱹᱜᱤᱫ ᱦᱮᱡ ᱮᱱᱟ᱾ ᱟᱡ ᱜᱚᱡᱚᱜ ᱮ ᱦᱮᱡ ᱮᱱᱟ, ᱜᱚᱡᱚᱜ ᱞᱟᱹᱜᱤᱫ ᱜᱮ ᱦᱮᱡ ᱞᱮᱱᱟ᱾ ᱟᱡ ᱡᱤᱣᱤ ᱟᱞᱟᱭ ᱠᱮᱫᱟᱭ ᱢᱟᱱᱣᱟ ᱠᱟᱨᱚᱱ ᱛᱮ᱾ ᱠᱟᱨᱚᱱ ᱪᱮᱫᱟᱜ? ᱟᱭᱢᱟ ᱦᱚᱲ ᱠᱚ ᱱᱚᱥᱴᱚᱜ ᱠᱟᱱᱟ ᱠᱚ, ᱱᱚᱨᱚᱠ ᱠᱚ ᱪᱟᱞᱟᱜ ᱠᱟᱱᱟ, ᱩᱱᱠᱩ ᱪᱮᱫ ᱞᱮᱠᱟᱛᱤᱧ ᱵᱟᱧᱪᱟᱣ ᱠᱚᱣᱟ ᱢᱮᱱᱛᱮ ᱡᱤᱥᱩ ᱚᱱᱟ ᱦᱩᱫᱤᱥ ᱠᱟᱛᱮ ᱟᱡ ᱮ ᱟᱞᱟᱭᱱᱟᱭ ᱟᱨ ᱫᱟᱱ ᱱᱟᱭ, ᱟᱨ ᱡᱮᱢᱚᱱ ᱟᱵᱚ ᱚᱱᱟ ᱡᱤᱭᱚᱱ ᱵᱚᱱ ᱧᱟᱢ᱾ ᱛᱮᱦᱮᱧ ᱚᱠᱟ ᱚᱱᱟ ᱡᱤᱭᱚᱱ ᱧᱟᱢ ᱞᱟᱹᱜᱤᱫ ᱛᱮ ᱡᱟᱦᱟᱱᱟᱜ ᱪᱮᱠᱟ ᱨᱮᱭᱟᱜ ᱫᱚᱨᱠᱟᱨ ᱵᱟᱹᱱᱩᱜᱼᱟ᱾ ᱠᱷᱟᱹᱞᱤ ᱟᱢ ᱡᱩᱫᱤ ᱡᱤᱥᱩ ᱯᱨᱚᱵᱷᱩ ᱠᱟᱱᱟᱭ ᱢᱮᱱᱛᱮᱢ ᱟᱸᱜᱚᱪ ᱞᱮᱠᱷᱟᱡ ᱥᱟᱹᱨᱤ ᱢᱚᱱ ᱛᱮ, ᱛᱚᱵᱮ ᱚᱱᱟ ᱡᱟᱭᱡᱩᱜᱽ ᱡᱤᱭᱚᱱ ᱫᱚᱢ ᱧᱟᱢᱮᱫ ᱠᱟᱱᱟ᱾ ᱥᱟᱹᱨᱤᱜᱮ ᱵᱚᱭᱦᱟ ᱢᱤᱥᱨᱟ ᱠᱚ, ᱛᱤᱱᱟᱹᱜ ᱛᱮᱦᱮᱧ ᱚᱱᱟ ᱵᱷᱤᱰᱤᱭᱳ ᱯᱮ ᱧᱮᱞᱮᱫ ᱠᱟᱱ ᱟᱨ ᱯᱮ ᱟᱸᱡᱚᱢᱮᱫ ᱠᱟᱱ, ᱱᱚᱣᱟ ᱠᱟᱛᱷᱟ ᱫᱤᱥᱟᱹᱭ ᱯᱮ ᱟᱨ ᱡᱤᱥᱩ ᱢᱟᱹᱥᱤ ᱫᱤᱥᱟᱹᱭ ᱯᱮ, ᱵᱟᱭᱵᱮᱞ ᱯᱟᱲᱦᱟᱣ ᱯᱮ, ᱯᱨᱟᱨᱛᱷᱱᱟ ᱠᱚᱭ ᱡᱚᱝ ᱨᱮ ᱛᱟᱦᱮᱱ ᱯᱮ ᱟᱨ ᱯᱨᱚᱵᱷᱩ ᱥᱚᱸᱜᱮ ᱛᱟᱦᱮᱱ ᱯᱮ᱾ ᱠᱟᱨᱚᱱ ᱩᱱᱤ ᱨᱮ ᱚᱠᱟ ᱠᱩᱥᱤ ᱨᱟᱹᱥᱠᱟᱹ ᱢᱮᱱᱟᱜ, ᱱᱚᱣᱟ ᱠᱩᱥᱤ ᱨᱟᱹᱥᱠᱟᱹ ᱫᱷᱟᱹᱨᱛᱤ ᱨᱮ ᱵᱟᱠᱚ ᱮᱢ ᱫᱟᱲᱮ ᱵᱚᱱᱟ, ᱢᱮᱱᱠᱷᱟᱱ ᱟᱵᱚᱨᱮᱱ ᱵᱟᱵᱟᱧᱪᱟᱣ ᱡᱤᱥᱩ ᱢᱟᱹᱥᱤ ᱜᱮ ᱮᱢ ᱫᱟᱲᱮ ᱵᱚᱱᱟ᱾ ᱛᱮᱦᱮᱧ ᱱᱚᱣᱟ ᱡᱤᱥᱩ ᱢᱟᱹᱥᱤ ᱨᱮ ᱦᱤᱡᱩᱜ ᱞᱟᱹᱜᱤᱫ ᱛᱮ ᱟᱵᱚ ᱡᱟᱦᱟᱸ ᱴᱟᱠᱟ ᱯᱚᱭᱥᱟ ᱥᱮ ᱡᱟᱦᱟᱸ ᱫᱟᱱ ᱫᱟᱹᱣᱞᱟᱹᱛ ᱮᱢᱚᱜ ᱡᱟᱹᱨᱩᱲ ᱵᱟᱹᱱᱩᱜᱼᱟ, ᱢᱮᱱᱠᱷᱟᱱ ᱟᱢᱟᱜ ᱚᱱᱛᱚᱨ ᱛᱮ ᱯᱨᱚᱵᱷᱩᱢ ᱡᱩᱫᱤᱢ ᱥᱤᱠᱟᱹᱨ ᱞᱮᱠᱷᱟᱡ, ᱟᱛᱟᱝ ᱞᱮᱠᱷᱟᱡ ᱮᱢ, ᱚᱸᱰᱮ ᱜᱮ ᱚᱱᱟ ᱡᱤᱭᱚᱱ ᱫᱚᱢ ᱧᱟᱢᱮᱫ ᱠᱟᱱᱟ᱾ ᱟᱨ ᱱᱚᱣᱟ ᱡᱤᱭᱚᱱ ᱫᱚ ᱡᱚᱛᱚ ᱦᱚᱲ ᱞᱟᱹᱜᱤᱫ ᱠᱟᱱᱟ᱾ ᱡᱟᱦᱟᱸᱭ ᱫᱷᱚᱨᱢᱚ ᱨᱮᱱ ᱦᱚᱲ ᱠᱟᱱᱟᱭ, ᱡᱚᱛᱚ ᱫᱷᱚᱨᱢᱚ ᱨᱮᱱ ᱦᱚᱲ ᱜᱮ ᱡᱤᱥᱩ ᱴᱷᱮᱱ ᱠᱚ ᱦᱮᱡ ᱫᱟᱲᱮᱭᱟᱜᱼᱟ ᱟᱨ ᱩᱱᱤ ᱠᱚ ᱦᱚᱦᱚ ᱫᱟᱲᱮᱭᱟᱭᱟ᱾ ᱠᱟᱨᱚᱱ ᱡᱤᱥᱩ ᱴᱷᱮᱱ ᱛᱮᱫᱚ ᱠᱤᱥᱟᱹᱬ ᱨᱮᱸᱜᱮᱡ ᱥᱮ ᱡᱟᱦᱟᱸᱭ ᱜᱮ ᱡᱟᱦᱟᱸ ᱞᱮᱠᱟ ᱜᱮ ᱡᱚᱛᱚ ᱦᱚᱲᱮ ᱫᱩᱞᱟᱹᱲᱮᱫ ᱠᱚ ᱠᱟᱱᱟ, ᱢᱤᱫ ᱜᱮ ᱫᱩᱞᱟᱹᱲᱮᱫ ᱠᱚᱣᱟ᱾ ᱚᱠᱚᱭ ᱠᱟᱹᱭ ᱟᱠᱟᱫ, ᱩᱱᱤ ᱦᱚᱸᱭ ᱫᱩᱞᱟᱹᱲ ᱫᱮ ᱠᱟᱱᱟ, ᱠᱟᱨᱚᱱ ᱡᱤᱥᱩ ᱢᱟᱹᱥᱤ ᱠᱟᱹᱭ ᱦᱚᱲ ᱞᱟᱹᱜᱤᱫ ᱦᱮᱡ ᱟᱠᱟᱱᱟ᱾ ᱟᱨ ᱚᱠᱚᱭ ᱱᱚᱣᱟ ᱢᱟᱱᱣᱟ ᱚᱠᱚᱭ ᱦᱚᱸ ᱵᱟᱭ ᱢᱮᱱ ᱫᱟᱲᱮᱭᱟᱜᱼᱟ ᱡᱮ ᱤᱧ ᱫᱚ ᱵᱟᱹᱧ ᱠᱟᱹᱭ ᱟᱠᱟᱫᱼᱟ, ᱤᱧᱟᱹᱜ ᱫᱚᱥ ᱵᱟᱹᱱᱩᱜ ᱛᱤᱧᱟᱹ, ᱤᱧ ᱢᱚᱡᱽ ᱜᱤᱭᱟᱹᱧ, ᱥᱟᱯᱷᱟ ᱜᱤᱭᱟᱹᱧ, ᱢᱮᱱᱠᱷᱟᱱ ᱵᱟᱵᱚᱱ ᱢᱮᱱ ᱫᱟᱲᱮᱭᱟᱜᱼᱟ᱾ ᱠᱟᱨᱚᱱ ᱪᱮᱫᱟᱜ? ᱠᱟᱹᱭ ᱫᱚ ᱦᱚᱭᱛᱮ ᱨᱚᱲ ᱛᱮ, ᱞᱟᱸᱫᱟ ᱛᱮ, ᱥᱮ ᱪᱮᱠᱟᱛᱮ ᱪᱚᱝ ᱥᱮ ᱚᱱᱠᱟ ᱠᱟᱹᱭ ᱢᱮᱱᱟᱜᱼᱟ᱾ ᱟᱨ ᱵᱞᱟᱰ, ᱢᱟᱱᱮ ᱢᱟᱭᱟᱢ ᱨᱮᱦᱚᱸ ᱢᱮᱱᱟᱜᱼᱟ, ᱚᱱᱟ ᱠᱟᱹᱭ ᱫᱚ ᱛᱟᱦᱮᱱ ᱠᱟᱱᱟ᱾ ᱛᱚ ᱚᱱᱟ ᱠᱟᱨᱚᱱ ᱛᱮ ᱯᱤᱲᱦᱤ ᱪᱮᱛᱟᱱ ᱯᱤᱲᱦᱤ ᱪᱮᱛᱟᱱ ᱠᱷᱚᱱ ᱞᱟᱦᱟ ᱠᱷᱚᱱ ᱚᱱᱟ ᱦᱮᱡ ᱟᱠᱟᱱᱟ᱾ ᱛᱚ ᱚᱱᱟ ᱠᱟᱨᱚᱱ ᱛᱮ ᱚᱱᱟ ᱠᱟᱹᱭ ᱦᱚᱲ ᱢᱟᱱᱣᱟ ᱨᱮ ᱢᱮᱱᱟᱜᱼᱟ᱾ ᱢᱮᱱᱠᱷᱟᱱ ᱚᱱᱟ ᱠᱟᱹᱭ ᱫᱚ ᱚᱠᱚᱭ ᱟᱹᱨᱩᱵ ᱥᱟᱯᱷᱟ ᱵᱚᱱᱟ, ᱥᱮ ᱚᱠᱚᱭ ᱵᱟᱹᱲᱤᱡ ᱟᱜ ᱫᱚ ᱢᱟᱭᱟᱢ ᱫᱚ ᱚᱠᱚᱭ ᱥᱟᱯᱷᱟᱭ ᱛᱟᱵᱚᱱᱟ? ᱠᱷᱟᱱ ᱡᱤᱥᱩ ᱢᱟᱹᱥᱤ ᱚᱱᱟ ᱢᱟᱭᱟᱢᱮ ᱡᱚᱨᱚ ᱠᱮᱫᱟ, ᱡᱮᱢᱚᱱ ᱟᱵᱚ ᱵᱚᱱ ᱟᱹᱨᱩᱵ ᱥᱟᱯᱷᱟ ᱟᱨ ᱢᱚᱡᱽ ᱯᱚᱵᱤᱛᱨᱚ ᱵᱚᱱ ᱥᱚᱱᱚᱛ ᱜᱤᱫᱽᱨᱟᱹ ᱵᱚᱱ ᱦᱩᱭ ᱫᱟᱲᱮᱭᱟᱜᱼᱟ᱾ ᱛᱚ ᱥᱟᱹᱨᱤᱜᱮ ᱯᱨᱚᱵᱷᱩ ᱱᱚᱣᱟ ᱠᱟᱛᱷᱟ ᱚᱠᱟᱴᱟᱜ ᱞᱟᱹᱭ ᱠᱮᱫ, ᱤᱥᱚᱨᱟᱜ ᱠᱟᱛᱷᱟ, ᱱᱚᱣᱟ ᱛᱷᱚᱲᱟ ᱜᱟᱱ ᱟᱯᱮᱧ ᱤᱱᱠᱟᱨᱮᱡᱽ ᱮᱫ ᱯᱮᱭᱟ ᱡᱮ ᱯᱨᱚᱵᱷᱩ ᱨᱮ ᱛᱟᱦᱮᱱ ᱯᱮ ᱡᱟᱣᱜᱮ, ᱟᱞᱚᱯᱮ ᱦᱤᱲᱤᱧᱟ ᱤᱥᱥᱚᱨ ᱫᱚ᱾ ᱠᱟᱨᱚᱱ ᱫᱷᱟᱹᱨᱛᱤ ᱢᱩᱪᱟᱹᱫ ᱮᱦᱚᱵ ᱠᱟᱱᱟ, ᱱᱤᱛᱚᱜ ᱜᱚᱴᱟ ᱫᱷᱟᱹᱨᱛᱤ ᱦᱚᱸᱜᱼᱚᱭ ᱟᱨᱦᱚᱸ ᱠᱮᱥ ᱵᱚᱱ, ᱠᱳᱨᱳᱱᱟ ᱵᱷᱟᱭᱨᱟᱥ ᱵᱚᱞᱮ ᱦᱤᱡᱩᱜ ᱠᱟᱱᱟ, ᱟᱨᱦᱚᱸ ᱛᱤᱱᱟᱹᱜ ᱦᱚᱲ ᱠᱚ ᱱᱚᱥᱴᱚᱜ ᱠᱟᱱᱟ, ᱜᱚᱡᱚᱜ ᱠᱟᱱᱟ ᱠᱚ᱾ ᱛᱚ ᱚᱱᱟ ᱠᱟᱨᱚᱱ ᱛᱮ ᱥᱟᱵᱚᱫᱷᱟᱱ ᱵᱚᱱ ᱛᱟᱦᱮᱱᱟ ᱱᱤᱡᱮᱨ ᱦᱚᱸ, ᱟᱨ ᱯᱨᱚᱵᱷᱩ ᱥᱚᱸᱜᱮ ᱵᱚᱱ ᱛᱟᱦᱮᱱ ᱠᱷᱟᱡ ᱪᱮᱫ ᱪᱤᱱᱛᱟᱹ ᱨᱮᱭᱟᱜ ᱫᱚᱨᱠᱟᱨ ᱵᱟᱹᱱᱩᱜᱼᱟ, ᱵᱚᱛᱚᱨ ᱨᱮᱭᱟᱜ ᱫᱚᱨᱠᱟᱨ ᱵᱟᱹᱱᱩᱜᱼᱟ, ᱠᱟᱨᱚᱱ ᱟᱵᱚᱨᱮᱱ ᱵᱟᱵᱟᱧᱪᱟᱣ ᱢᱮᱱᱟᱭᱟ, ᱜᱩᱯᱤᱭᱤᱡ ᱢᱮᱱᱟᱭᱟ, ᱟᱨ ᱩᱱᱤ ᱨᱮ ᱵᱷᱚᱨᱥᱟ ᱵᱚᱱ ᱫᱚᱦᱚᱭᱟ᱾ ᱛᱚ ᱟᱹᱰᱤ ᱥᱟᱨᱦᱟᱣ ᱱᱤᱭᱟᱹ ᱵᱷᱤᱰᱤᱭᱳ ᱧᱮᱞ ᱠᱟᱨᱚᱱ ᱛᱮ᱾ ᱯᱨᱚᱵᱷᱩ ᱟᱯᱮ ᱵᱷᱚᱨ ᱟᱯᱮ ᱢᱟ, ᱟᱯᱮ ᱥᱚᱸᱜᱮ ᱛᱟᱦᱮᱱ ᱢᱟ ᱡᱟᱣᱜᱮ, ᱟᱨ ᱟᱹᱭᱩᱨ ᱥᱩᱛᱩᱜ ᱯᱮ, ᱟᱨ ᱰᱟᱦᱟᱨᱮ ᱩᱫᱩᱜ ᱟᱯᱮ ᱢᱟ᱾ ᱢᱟ ᱛᱚᱵᱮ ᱤᱥᱚᱨ ᱟᱯᱮ ᱵᱷᱚᱨ ᱟᱯᱮ ᱢᱟ᱾